ᱜᱚᱸᱰᱤ ᱫᱷᱚᱨᱚᱢ ᱟᱨ ᱦᱤᱞᱤ ᱫᱷᱚᱨᱚᱢ ᱠᱚ ᱪᱮᱫ ᱠᱚᱠᱚ ᱢᱮᱱᱮᱫ ᱜᱮᱭᱟ, ᱢᱮᱱ ᱫᱟᱲᱮᱭᱟᱜᱼᱟ ᱠᱚ, ᱢᱮᱱ ᱢᱟᱠᱚ, ᱞᱮᱠᱤᱱ ᱨᱮᱠᱚᱨᱰ ᱨᱮᱫᱚ 50 ᱞᱟᱠᱷᱥ ᱥᱟᱨᱱᱟ ᱫᱷᱚᱨᱚᱢ ᱜᱮ ᱴᱚᱯ ᱨᱮ ᱢᱮᱱᱟᱜᱼᱟ᱾ ᱟᱫᱚ ᱵᱷᱟᱨᱚᱛ ᱥᱚᱨᱠᱟᱨ ᱡᱩᱫᱤ ᱠᱩᱞᱤᱭᱟᱭ, "आप लोग इतना धर्म का नाम मांग रहे हैं, किसको देंगे?" ᱤᱧ ᱢᱮᱛᱟᱭᱟᱹᱧ, "जो नंबर 1 में है, उसको दे दीजिए।" एमएलए में बहुत आदमी खड़ा होता है, अरे किसको एमएलए बनाएंगे, जो सबसे ज्यादा वोट पाएगा उसको ना बनाएंगे। ᱟᱫᱚ ᱵᱟᱠᱷᱟᱱ ᱱᱚᱣᱟ ᱪᱟᱠᱠᱟᱨ ᱨᱮ ᱟᱨᱦᱚᱸ ᱡᱮᱛᱮ ᱧᱩᱛᱩᱢ ᱵᱚ ᱢᱤᱫᱟ, ᱚᱯᱚᱨ ᱟᱵᱚ, ᱢᱤᱴᱤᱱ ᱟᱵᱚ, ᱦᱩᱭᱩᱜᱼᱟ ᱪᱮ ᱵᱟᱝᱟ ᱪᱮᱫ ᱜᱮᱨᱮᱱᱴᱤ? ᱟᱫᱚ ᱡᱟᱦᱟᱸ ᱜᱮᱠᱚ ᱠᱷᱚᱡᱽ ᱠᱟᱱᱟ, ᱡᱟᱦᱟᱸ ᱧᱩᱛᱩᱢ ᱛᱮᱜᱮ ᱡᱮᱛᱮ ᱟᱵᱚᱨᱮᱱ ᱵᱚᱭᱦᱟ ᱠᱟᱱᱟ ᱠᱚ, ᱴᱷᱤᱠ ᱜᱮᱠᱚ ᱠᱷᱚᱡᱽ ᱠᱟᱱᱟ᱾ ᱢᱟᱱᱮ ᱫᱟᱜ ᱜᱮ ᱟᱢ ᱯᱟᱱᱤ, ᱡᱚᱞ, ᱣᱟᱴᱟᱨ, ᱡᱟᱦᱟᱸ ᱧᱩᱛᱩᱢ ᱛᱮᱜᱮᱢ ᱠᱷᱚᱡᱽ ᱠᱟᱱᱟ, ᱫᱟᱜ ᱜᱮᱢ ᱠᱷᱚᱡᱽ ᱠᱟᱱᱟ, ᱛᱚ ᱚᱱᱟ ᱨᱮᱫᱚ ᱯᱨᱚᱵᱞᱮᱢ ᱫᱚ ᱵᱟᱹᱱᱩᱜᱼᱟ᱾ ᱞᱮᱠᱤᱱ ᱯᱨᱚᱵᱞᱮᱢ ᱱᱚᱣᱟ ᱠᱟᱱᱟ ᱡᱮ ᱯᱮ ᱫᱷᱟᱣ ᱨᱮᱞ ᱨᱳᱰ ᱪᱟᱠᱟ ᱡᱟᱢ, 30 ᱫᱤᱱ ᱜᱟᱱ ᱥᱟᱨᱱᱟ ᱫᱷᱚᱨᱚᱢ ᱥᱟᱜᱟᱲ ᱜᱚᱴᱟ ᱯᱟᱸᱪ ᱨᱟᱡᱽ ᱞᱮ ᱟᱹᱪᱩᱨ ᱠᱮᱜᱼᱟ᱾ ᱤᱧ ᱟᱹᱛᱩ ᱟᱹᱛᱩ ᱨᱮ ᱥᱮᱱ ᱠᱟᱛᱮ ᱤᱧ ᱠᱩᱞᱤ ᱠᱮᱫ ᱠᱚᱣᱟ ᱢᱟᱹᱡᱷᱤ ᱦᱟᱲᱟᱢ ᱠᱚ, ᱟᱵᱚ ᱵᱷᱮᱜᱟᱨ ᱛᱮ ᱫᱷᱚᱨᱚᱢ ᱢᱟᱱᱚᱛ ᱧᱟᱢ ᱫᱚᱨᱠᱟᱨ ᱪᱮ ᱵᱟᱝ? ᱚᱱᱟ ᱠᱚ ᱤᱛᱩ ᱪᱚᱝ, ᱚᱱᱟ ᱫᱚ ᱟᱯᱮ ᱯᱮ ᱵᱟᱰᱟᱭᱟ, ᱟᱞᱮ ᱫᱚ ᱱᱚᱣᱟ ᱨᱟᱡᱽᱱᱤᱛᱤ ᱠᱚᱫᱚ ᱵᱟᱞᱮ ᱵᱟᱰᱟᱭᱟ᱾ ᱟᱪᱪᱷᱟ, ᱥᱟᱱᱛᱟᱞᱤ ᱯᱟᱹᱨᱥᱤ ᱨᱟᱡᱽ ᱵᱷᱟᱥᱟ ᱵᱮᱱᱟᱜ ᱢᱟ ᱡᱷᱟᱲᱠᱷᱚᱸᱰ ᱨᱮ, ᱤᱛᱩ ᱪᱚᱝ, ᱱᱚᱣᱟ ᱦᱚᱸ ᱟᱞᱮ ᱫᱚ ᱵᱟᱞᱮ ᱵᱟᱰᱟᱭᱟ, ᱟᱞᱮ ᱫᱚ ᱱᱚᱣᱟ ᱨᱟᱡᱽᱱᱤᱛᱤ ᱠᱚᱨᱮ ᱫᱚ ᱵᱟᱹᱱᱩᱜ ᱞᱮᱭᱟ᱾ ᱢᱮᱱ ᱨᱮᱭᱟᱜ ᱠᱟᱛᱷᱟ ᱫᱚ, ᱡᱩᱫᱤ ᱵᱷᱤᱞᱮᱡᱽ ᱦᱮᱰ ᱡᱟᱦᱟᱸᱭ ᱠᱮᱯᱴᱮᱱ ᱠᱟᱱᱟᱭ, ᱩᱱᱤ ᱵᱷᱟᱥᱟ ᱨᱮᱭᱟᱜ ᱢᱚᱦᱚᱛ, ᱫᱷᱚᱨᱚᱢ ᱨᱮᱭᱟᱜ ᱢᱚᱦᱚᱛ, ᱨᱤᱡᱟᱨᱵᱷᱮᱥᱚᱱ ᱨᱮᱭᱟᱜ ᱢᱚᱦᱚᱛ ᱥᱟᱹᱨᱤ ᱜᱮ ᱵᱟᱭ ᱵᱟᱰᱟᱭᱟ᱾ ᱟᱨ ᱩᱱᱤ ᱡᱩᱫᱤ ᱵᱟᱭ ᱵᱟᱰᱟᱭᱟ, ᱤᱱᱟᱹᱠᱷᱟᱱ ᱟᱡ ᱨᱤᱱ ᱦᱚᱲ ᱫᱚ ᱵᱟᱠᱚ ᱦᱮᱡ ᱫᱟᱲᱮᱭᱟᱜᱼᱟ᱾ ᱢᱟᱹᱡᱷᱤ ᱦᱟᱲᱟᱢ ᱵᱟᱭ ᱢᱮᱱ ᱟᱠᱟᱫ, ᱢᱟᱱᱮ ᱪᱮᱫ ᱞᱮᱠᱟ ᱨᱮᱵᱚ ᱥᱮᱱᱚᱜᱼᱟ? ᱰᱟᱝ ᱫᱚ ᱢᱟᱭ ᱱᱟᱜ ᱰᱟᱹᱜ ᱰᱟᱹᱜ ᱱᱚᱣᱟ ᱯᱨᱚᱵᱞᱮᱢ ᱢᱮᱱᱟᱜᱼᱟ᱾ ᱟᱨ ᱴᱷᱤᱠ ᱱᱚᱣᱟ ᱨᱮᱭᱟᱜ ᱵᱤᱠᱚᱞᱯ, ᱢᱩᱥᱚᱞᱢᱟᱱ ᱫᱚ ᱢᱚᱞᱣᱤ ᱢᱮᱛᱟ ᱠᱚᱣᱟ, ᱵᱷᱳᱴ ᱤᱫᱷᱟᱨ ᱫᱮᱱᱟ ᱦᱟᱭ, ᱚᱸᱰᱮ ᱠᱚ ᱦᱤᱡᱩᱜᱼᱟ᱾ ᱠᱷᱨᱤᱥᱴᱟᱱ ᱫᱚ ᱯᱷᱟᱫᱟᱨ, ᱯᱟᱥᱴᱟᱨ, ᱪᱤᱞᱤ ᱵᱤᱥᱚᱯ ᱠᱚ ᱢᱮᱱᱟᱜ ᱠᱚᱣᱟ, ᱩᱱᱠᱩ ᱠᱚ ᱟᱫᱮᱥᱟ᱾ ᱦᱤᱱᱫᱩ ᱫᱚ ᱟᱠᱚᱨᱮᱱ ᱯᱚᱱᱰᱤᱛ ᱠᱚ ᱢᱮᱱᱟᱜ ᱠᱚᱣᱟ᱾ ᱟᱵᱚᱨᱮᱱ ᱦᱚᱸ ᱱᱩᱠᱩ ᱫᱚ ᱯᱚᱱᱰᱤᱛ ᱠᱟᱱᱟ ᱠᱚ, ᱢᱚᱞᱣᱤ ᱠᱟᱱᱟ ᱠᱚ, ᱯᱷᱟᱫᱟᱨ ᱠᱟᱱᱟ ᱠᱚ᱾ ᱟᱫᱚ ᱩᱱᱟᱹᱜ ᱮᱡᱩᱠᱮᱴᱮᱰ ᱵᱟᱹᱱᱩᱜ ᱠᱚᱣᱟ᱾ ᱟᱫᱚ ᱱᱤᱛᱭᱟᱱᱚᱱᱫ ᱦᱮᱢᱵᱨᱚᱢ ᱜᱚᱢᱠᱮ ᱦᱚᱧ ᱵᱟᱰᱟᱭᱮᱭᱟ, ᱟᱹᱰᱤ ᱥᱟᱞ ᱱᱚᱣᱟ ᱨᱮ ᱠᱟᱹᱢᱤ ᱠᱮᱜᱼᱟ᱾ ᱟᱫᱚᱧ ᱠᱩᱞᱤᱭᱮ ᱛᱟᱦᱮᱸᱫ, ᱪᱮᱫ ᱞᱮᱠᱟ ᱱᱚᱣᱟ ᱨᱮᱭᱟᱜ ᱰᱮᱵᱷᱞᱚᱯᱢᱮᱱᱴ ᱢᱮᱱᱟᱜᱼᱟ? ᱴᱨᱮᱱᱤᱝ ᱮᱫ ᱠᱚᱣᱟᱹᱧ, ᱥᱟᱥᱟᱝ ᱫᱟᱹᱦᱲᱤᱧ ᱞᱟᱜᱟᱣᱮᱫ ᱠᱚᱣᱟ᱾ ᱟᱹᱰᱤ ᱥᱟᱞᱮ ᱞᱟᱜᱟᱣ ᱠᱮᱫ ᱠᱚᱣᱟ, ᱴᱨᱮᱱᱤᱝ ᱠᱮᱫ ᱠᱚᱜᱮᱭᱟ᱾ ᱟᱫᱚ ᱢᱤᱫᱴᱟᱝ ᱢᱩᱨᱩᱠᱷ ᱦᱚᱲ ᱴᱨᱮᱱᱤᱝ ᱠᱟᱛᱮᱢ ᱰᱟᱠᱛᱚᱨᱮᱢ ᱵᱮᱱᱟᱣ ᱫᱟᱲᱮᱭᱟᱭᱟ? ᱡᱮᱛᱮ ᱥᱩᱭ ᱜᱚᱡ ᱪᱟᱵᱟ ᱠᱚᱣᱟ᱾ ᱟᱫᱚ ᱤᱧᱟᱹᱜ ᱢᱮᱱ, let us be logical, Let us accept the fact where we stand today. ᱟᱨ ᱱᱚᱣᱟ ᱨᱮ ᱢᱩᱪᱟᱹᱫ ᱱᱚᱣᱟ ᱦᱚᱸᱧ ᱢᱮᱱᱟ, ᱟᱯᱮ ᱥᱴᱩᱰᱮᱱᱴ ᱠᱚᱦᱚᱸ, ᱟᱯᱮ ᱫᱚ ᱵᱟᱹᱧ ᱫᱚᱥᱮᱫ ᱯᱮᱭᱟ, ᱛᱮᱦᱮᱧ ᱞᱟᱹᱜᱤᱫ ᱫᱚᱧ ᱥᱟᱨᱦᱟᱣᱮᱫ ᱯᱮᱭᱟ ᱡᱮ ᱛᱮᱦᱮᱧ ᱱᱚᱰᱮ ᱱᱚᱣᱟ ᱢᱮᱱᱛᱮ ᱜᱤᱧ ᱦᱮᱡ ᱮᱱᱟ ᱡᱮ ᱥᱴᱩᱰᱮᱱᱴ ᱠᱚᱠᱚ ᱦᱚᱦᱚ ᱟᱠᱟᱫᱼᱟ ᱡᱩᱢᱤᱫ ᱨᱮᱭᱟᱜ ᱜᱟᱞᱢᱟᱨᱟᱣ᱾ ᱭᱮᱥ, ᱵᱷᱮᱨᱤ ᱤᱢᱯᱚᱨᱴᱮᱱᱴ᱾ ᱞᱮᱠᱤᱱ ᱥᱴᱩᱰᱮᱱᱴ ᱢᱟ ᱟᱵᱚᱨᱮᱱ ᱵᱚᱞ ᱮᱱᱮᱡ, ᱛᱟᱥ ᱮᱱᱮᱡ, ᱢᱮᱞᱟ ᱫᱟᱬᱟᱱ, ᱦᱟᱴ ᱯᱟᱛᱟ, ᱥᱤᱱᱮᱢᱟ ᱧᱮᱞ ᱨᱮᱜᱮ ᱢᱮᱱᱟᱜ ᱠᱚᱣᱟ᱾ ᱚᱠᱟ ᱨᱮᱦᱚᱸ ᱥᱴᱩᱰᱮᱱᱴ ᱤᱧ ᱵᱟᱹᱧ ᱟᱸᱡᱚᱢ ᱟᱠᱟᱫ ᱠᱚᱣᱟ ᱟᱵᱚ ᱦᱟᱥᱟ ᱵᱷᱟᱥᱟ ᱡᱟᱹᱛᱤ ᱫᱷᱚᱨᱚᱢ ᱱᱚᱣᱟ ᱵᱚ ᱵᱟᱧᱪᱟᱣᱟ, ᱚᱞᱚᱜ ᱯᱟᱲᱦᱟᱜ ᱟᱵᱚᱱ, ᱱᱚᱠᱨᱤ ᱦᱚᱸᱵᱚ ᱱᱚᱠᱨᱤᱭᱟ, ᱞᱮᱠᱤᱱ ᱱᱚᱣᱟ ᱨᱮᱦᱚᱸ ᱵᱚ ᱜᱚᱲᱚᱜ, ᱵᱩᱫᱷᱤ ᱵᱤᱪᱟᱹᱨ ᱛᱮᱵᱚ ᱜᱚᱲᱚᱜᱼᱟ᱾ ᱵᱟᱹᱱᱩᱜᱼᱟ᱾ ᱟᱫᱚ ᱢᱟ ᱱᱤᱛ ᱫᱚ we are at the fag end of our life, ᱢᱟᱱᱮ ᱮᱠᱫᱚᱢ ᱪᱟᱵᱟ ᱚᱵᱚᱥᱛᱷᱟ ᱨᱮᱵᱚ ᱥᱮᱴᱮᱨ ᱟᱠᱟᱱᱟ, ᱜᱚᱡ ᱴᱷᱤᱠ ᱟᱠᱟᱱᱟ ᱵᱚ᱾ ᱤᱧ ᱫᱩᱧ ᱢᱮᱱᱟ ᱱᱚᱣᱟ ᱥᱚᱢᱟᱡᱽ ᱫᱚᱭ ᱜᱚᱡ ᱜᱮᱭᱟ᱾ ᱱᱩᱭᱟᱜ ᱫᱷᱚᱨᱚᱢ ᱵᱟᱹᱱᱩᱜᱼᱟ, ᱵᱷᱟᱥᱟ ᱵᱟᱹᱱᱩᱜᱼᱟ, ᱡᱟᱹᱛᱤ ᱡᱩᱲᱩ ᱵᱟᱹᱱᱩᱜᱼᱟ, ᱜᱚᱨᱚᱵᱽ ᱵᱟᱹᱱᱩᱜᱼᱟ, ᱤᱛᱤᱦᱟᱥ ᱵᱟᱹᱱᱩᱜᱼᱟ, ᱪᱮᱫ ᱦᱚᱸ ᱵᱟᱹᱱᱩᱜᱼᱟ, ᱠᱷᱟᱹᱞᱤ ᱞᱟᱡ ᱜᱮ ᱢᱮᱱᱟᱜᱼᱟ᱾ ᱢᱮᱱᱟᱜᱼᱟ ᱪᱮ ᱵᱟᱝᱟ ᱞᱟᱡ? ᱞᱟᱡ ᱪᱷᱟᱰᱟ ᱟᱵᱚᱣᱟᱜ ᱵᱚᱦᱚᱜ ᱵᱟᱹᱱᱩᱜᱼᱟ, ᱤᱡᱽᱡᱚᱛ ᱵᱟᱹᱱᱩᱜᱼᱟ᱾ ᱚᱱᱟᱛᱮ ᱡᱮᱛᱮ ᱠᱚ ᱯᱚᱥᱲᱟᱭᱮᱫ ᱠᱚᱣᱟ᱾ ᱞᱮᱠᱤᱱ ᱫᱮᱞᱟ ᱵᱚᱱ, we can be positive. ᱡᱮᱭᱥᱮ 300 ᱥᱟᱞ ᱦᱮᱸᱫᱮ ᱦᱚᱲ ᱠᱚ ᱵᱮᱨᱮᱫ ᱮᱱᱟ, ᱟᱢᱮᱨᱤᱠᱟ ᱨᱮ ᱨᱟᱥᱴᱨᱚᱯᱚᱛᱤ ᱦᱚᱸᱠᱚ ᱵᱮᱱᱟᱣ ᱮᱱᱟ᱾ ᱵᱷᱟᱨᱚᱛ ᱫᱤᱥᱚᱢ 200 ᱥᱟᱞ ᱜᱩᱞᱟᱢ ᱛᱟᱦᱮᱸ ᱠᱟᱱᱟ, ᱚᱱᱟ ᱟᱡᱟᱫᱤ ᱟᱡᱟᱫᱤ ᱛᱮ ᱤᱝᱨᱮᱡᱽ ᱠᱚ ᱡᱤᱛᱠᱟᱹᱨ ᱠᱮᱫᱟ᱾ ᱟᱨ ᱟᱵᱚ ᱥᱟᱢᱟᱝ ᱨᱮ ᱵᱚᱰᱚ ᱠᱚᱣᱟᱜ ᱩᱫᱟᱦᱚᱨᱚᱱ, ᱱᱩᱠᱩ ᱵᱚᱰᱚ ᱠᱚ ᱥᱟᱞᱟᱜ ᱤᱧᱤᱧ ᱠᱟᱹᱢᱤ ᱠᱮᱜᱼᱟ ᱱᱚᱣᱟ ᱥᱟᱱᱛᱟᱞᱤ ᱵᱷᱟᱥᱟ ᱞᱟᱹᱜᱤᱫ ᱛᱮ, ᱵᱚᱰᱚ ᱵᱷᱟᱥᱟ ᱥᱟᱞᱟᱜ᱾ 10 ᱞᱟᱠᱷ ᱜᱟᱱ ᱵᱚᱰᱚ ᱠᱚᱠᱲᱟᱡᱷᱟᱲ ᱨᱮ ᱢᱮᱱᱟᱜ ᱠᱚᱣᱟ᱾ ᱨᱟᱡᱽ ᱦᱚᱸᱠᱚ ᱧᱟᱢ ᱠᱮᱜᱼᱟ, ᱵᱚᱰᱚ ᱴᱮᱨᱤᱴᱳᱨᱤᱭᱟᱞ ᱠᱟᱣᱩᱱᱥᱤᱞ, ᱵᱷᱟᱥᱟ ᱦᱚᱸᱠᱚ ᱧᱟᱢ ᱠᱮᱜᱼᱟ᱾ ᱟᱠᱚᱣᱟᱜ ᱵᱷᱟᱥᱟ ᱛᱮᱜᱮ ᱚᱱᱟ ᱵᱚᱰᱚ ᱮᱨᱤᱭᱟ ᱨᱮᱫᱚ ᱚᱞᱚᱜ ᱯᱟᱲᱦᱟᱜ ᱦᱩᱭᱩᱜ ᱠᱟᱱᱟ, ᱟᱠᱚᱣᱟᱜ ᱵᱷᱟᱥᱟ ᱛᱮᱜᱮ ᱥᱚᱨᱠᱟᱨᱤ ᱠᱟᱹᱢᱤ ᱦᱩᱭᱩᱜ ᱠᱟᱱᱟ, ᱟᱠᱚ ᱜᱮ ᱟᱠᱚᱣᱟᱜ ᱨᱟᱡᱽ ᱠᱚ ᱪᱟᱞᱟᱣᱮᱫᱼᱟ᱾ ᱟᱨ ᱟᱵᱚ ᱫᱚ ᱡᱷᱟᱲᱠᱷᱚᱸᱰ ᱧᱟᱢ ᱠᱟᱛᱮ ᱦᱚᱸ ᱪᱟᱯᱚ ᱡᱩᱲᱩ᱾ ᱠᱟᱨᱚᱱ ᱫᱚ ᱱᱚᱜᱼᱚᱭ ᱱᱚᱰᱮ ᱤᱧ ᱟᱸᱡᱚᱢ ᱠᱮᱫ, ᱟᱵᱚᱨᱮᱱ ᱟᱹᱰᱤ ᱜᱟᱱ ᱱᱮᱛᱟ ᱢᱚᱱᱛᱨᱤ ᱵᱟᱠᱚ ᱨᱚᱲᱟ, ᱥᱟᱹᱨᱤ ᱜᱮ ᱵᱟᱠᱚ ᱨᱚᱲᱟ᱾ ᱟᱨ ᱱᱚᱣᱟ ᱵᱷᱟᱨᱚᱛ ᱫᱤᱥᱚᱢ ᱨᱮᱫᱚ ᱯᱮ ᱞᱮᱠᱟ ᱛᱮᱜᱮ ᱡᱩᱲᱩᱢ ᱧᱟᱢᱟ᱾ ᱢᱤᱫᱴᱮᱱ ᱫᱚ ᱡᱩᱫᱤ ᱟᱢᱨᱮᱱ ᱡᱚᱱᱚᱯᱨᱚᱛᱤᱱᱤᱫᱷᱤ ᱟᱢ ᱞᱟᱹᱜᱤᱫ ᱠᱚ ᱨᱚᱲᱟ ᱟᱥᱮᱢᱵᱞᱤ ᱯᱟᱨᱞᱤᱭᱟᱢᱮᱱᱴ ᱨᱮ, ᱫᱚᱥᱟᱨ ᱫᱚ ᱡᱩᱫᱤ ᱦᱟᱭ ᱠᱳᱨᱴ ᱥᱩᱯᱨᱤᱢ ᱠᱳᱨᱴ ᱟᱢ ᱞᱟᱹᱜᱤᱫ ᱯᱷᱚᱭᱥᱞᱟᱭ ᱮᱢᱟ, ᱟᱨ ᱛᱮᱥᱟᱨ ᱫᱚ ᱦᱩᱭᱩᱜ ᱠᱟᱱᱟ ᱡᱩᱫᱤ ᱟᱢᱟᱜ ᱥᱟᱱᱛᱤᱯᱩᱨᱱᱚ ᱡᱚᱱᱚ ᱟᱱᱫᱳᱞᱚᱱ ᱵᱮᱨᱮᱫᱼᱟ᱾ ᱡᱚᱱᱚ ᱟᱱᱫᱳᱞᱚᱱ ᱢᱟᱱᱮ ᱟᱢᱨᱮᱱ ᱥᱟᱸᱜᱮ ᱦᱚᱲ, ᱞᱟᱠᱷ ᱞᱟᱠᱷ ᱦᱚᱲ ᱱᱚᱣᱟ ᱠᱚ ᱞᱟᱹᱜᱤᱫ ᱵᱩᱡᱷᱟᱹᱣ ᱠᱟᱛᱮ ᱠᱚ ᱛᱤᱸᱜᱩᱱᱟ, ᱟᱠᱚᱣᱟᱜ ᱠᱷᱚᱨᱪᱟ ᱛᱮ ᱠᱳᱞᱠᱟᱛᱟ ᱠᱚ ᱦᱤᱡᱩᱜᱼᱟ᱾ ᱵᱩᱡᱷᱟᱹᱣ ᱞᱮᱠᱷᱟᱱ ᱠᱚ ᱦᱤᱡᱩᱜᱼᱟ᱾ ᱢᱩᱥᱚᱞᱢᱟᱱ ᱠᱚ ᱟᱵᱚ ᱠᱷᱚᱱ ᱠᱚᱢ ᱠᱚ ᱚᱞ ᱯᱟᱲᱦᱟᱣ ᱟᱠᱟᱱᱟ, ᱨᱮᱸᱜᱮᱡ ᱜᱮᱭᱟ ᱠᱚ, ᱚᱛ ᱦᱟᱥᱟ ᱛᱟᱠᱚ ᱵᱟᱹᱱᱩᱜᱼᱟ, ᱞᱮᱠᱤᱱ ᱵᱟᱲᱟᱭᱟᱠᱚ ᱦᱟᱢᱟᱨᱟ ᱫᱷᱚᱨᱚᱢ ᱦᱟᱭ, ᱦᱟᱢᱟᱨᱟ ᱡᱟᱹᱛᱤ ᱦᱟᱭ, ᱦᱟᱢᱟᱨᱟ समाज है᱾ ᱟᱨ ᱟᱵᱚᱨᱮᱱ ᱫᱚ ᱩᱱᱟᱹᱜ ᱥᱟᱸᱜᱮ ᱦᱚᱲ ᱠᱚ ᱚᱞ ᱯᱟᱲᱦᱟᱣ ᱟᱠᱟᱱ ᱨᱮᱦᱚᱸ ᱱᱚᱣᱟ ᱠᱚ ᱞᱟᱹᱜᱤᱫ ᱥᱚᱢᱚᱭ ᱵᱟᱹᱱᱩᱜᱼᱟ, ᱥᱟᱦᱚᱥ ᱵᱟᱹᱱᱩᱜᱼᱟ᱾ ᱟᱨ ᱟᱵᱚᱣᱟᱜ ᱥᱚᱢᱟᱡᱽ ᱨᱮᱫᱚ ᱱᱚᱝᱠᱟ ᱦᱚᱸᱧ ᱵᱩᱡᱷᱟᱹᱣᱟ, ᱢᱤᱫᱴᱟᱝ ᱚᱠᱚᱭ ᱪᱚ ᱢᱮᱱ ᱠᱮᱜᱼᱟ, ᱥᱟᱹᱨᱤᱭᱟᱜ ᱵᱟᱵᱚ ᱨᱚᱲ ᱫᱟᱲᱮᱭᱟᱜᱼᱟ᱾ ᱥᱟᱹᱦᱤ ᱠᱟᱛᱷᱟ᱾ ᱵᱟᱲᱟᱭ ᱜᱮᱭᱟ ᱵᱚ ᱟᱹᱛᱩ ᱫᱤᱥᱚᱢ ᱨᱮ ᱵᱟᱹᱲᱤᱡ ᱦᱩᱭᱩᱜ ᱠᱟᱱᱟ, ᱵᱟᱢ ᱨᱚᱲᱟ, ᱵᱟᱢ ᱨᱚᱲᱟ᱾ ᱟᱨ ᱥᱟᱸᱜᱮ ᱦᱚᱲ ᱥᱣᱟᱨᱛᱷᱤ ᱜᱮᱭᱟ ᱵᱚ᱾ ᱟᱯᱱᱟ ᱚᱲᱟᱜ, ᱞᱟᱡ, ᱯᱚᱨᱤᱵᱟᱨ ᱞᱟᱹᱜᱤᱫ ᱜᱮᱵᱚ ᱩᱭᱦᱟᱹᱨᱟ, ᱥᱚᱢᱟᱡᱽ ᱞᱟᱹᱜᱤᱫ ᱵᱟᱝ ᱜᱮ᱾ ᱟᱨ ᱱᱚᱜᱼᱚᱭ ᱡᱮ ᱠᱟᱛᱷᱟ ᱞᱟᱹᱭᱮᱱᱟ, ᱠᱳᱞᱠᱟᱛᱟ ᱨᱮᱭᱟᱜ ᱨᱟᱱᱤ ᱨᱟᱥᱢᱩᱱᱤ ᱨᱳᱰ ᱨᱮ ᱯᱮᱭᱟ ᱯᱮᱭᱟ ᱥᱚᱝᱜᱚᱴᱷᱚᱱ ᱠᱚ ᱨᱮᱞᱤ ᱞᱟᱹᱜᱤᱫ, ᱦᱳᱭ, ᱦᱩᱭᱩᱜ ᱠᱟᱱ ᱪᱚ ᱱᱟᱦᱟᱜ, ᱞᱮᱠᱤᱱ ᱟᱵᱚ ᱛᱟᱞᱟᱨᱮ ᱱᱚᱣᱟ ᱪᱟᱨᱪᱟ ᱜᱟᱞᱢᱟᱨᱟᱣ ᱛᱟᱦᱮᱱᱟ ᱥᱮ, ᱚᱱᱟ ᱠᱚ ᱪᱟᱵᱟ ᱫᱟᱲᱮᱭᱟᱜᱼᱟ᱾ ᱡᱮᱭᱥᱮ ᱥᱟᱱᱛᱟᱞᱤ ᱵᱷᱟᱥᱟ ᱢᱳᱨᱪᱟ ᱨᱮ 300 ᱜᱟᱱ ᱥᱚᱝᱜᱚᱴᱷᱚᱱ ᱢᱤᱫ ᱠᱟᱛᱮ ᱞᱮ ᱠᱟᱹᱢᱤ ᱠᱮᱫᱟ᱾ ᱫᱮᱞᱟ ᱵᱚᱱ ᱠᱟᱹᱢᱤᱭᱟ, ᱤᱧ ᱫᱚ ᱚᱠᱚᱭ ᱤᱜᱳ ᱵᱟᱹᱱᱩᱜᱼᱟ᱾ ᱠᱟᱨᱚᱱ ᱫᱚ ᱥᱟᱸᱜᱮ ᱦᱚᱲ ᱵᱚ ᱡᱩᱢᱤᱫᱚᱜᱼᱟ, ᱛᱚᱵᱮ ᱛᱚᱵᱚ ᱡᱤᱛᱠᱟᱹᱨᱚᱜᱼᱟ᱾ ᱟᱨ ᱤᱜᱳ ᱫᱚᱦᱚ ᱠᱟᱛᱮ ᱫᱷᱚᱨᱚᱢ ᱜᱩᱡᱩᱜᱼᱟ, ᱵᱷᱟᱥᱟ ᱜᱩᱡᱩᱜᱼᱟ, ᱟᱢᱮᱢ ᱜᱩᱡᱩᱜᱼᱟ, ᱟᱢᱟᱜ ᱯᱷᱤᱭᱩᱪᱟᱨ ᱡᱮᱱᱟᱨᱮᱥᱚᱱ ᱜᱩᱡᱩᱜᱼᱟ, ᱚᱱᱟ ᱫᱚ ᱪᱮᱫ ᱤᱜᱳ? ᱚᱠᱟᱢ ᱤᱫᱤ ᱛᱟᱨᱟᱭᱟ ᱤᱜᱳ? ᱟᱫᱚ ᱱᱚᱣᱟ ᱞᱟᱹᱜᱤᱫ ᱛᱮᱫᱚ ᱞᱮᱠᱤᱱ ᱤᱧ ᱮᱦᱚᱵ ᱨᱤᱧ ᱢᱮᱱ ᱠᱮᱜᱼᱟ, ᱢᱤᱫᱴᱟᱝ ᱠᱩᱠᱢᱩ ᱵᱚ ᱵᱮᱱᱟᱣ ᱢᱟ᱾ ᱫᱮᱞᱟ ᱵᱚᱱ ᱵᱷᱟᱨᱚᱛ ᱨᱮᱱ ᱟᱹᱫᱤᱵᱟᱹᱥᱤ ᱟᱨ ᱟᱹᱫᱤᱵᱟᱹᱥᱤ ᱛᱟᱞᱟᱨᱮ ᱥᱟᱱᱛᱟᱞ ᱠᱚ ᱟᱵᱚ ᱢᱟᱲᱟᱝ ᱨᱮᱵᱚ ᱛᱤᱸᱜᱩᱱ ᱢᱟ᱾ ᱪᱮᱫ ᱞᱟᱹᱜᱤᱫ? ᱟᱵᱚᱣᱟᱜ ᱱᱚᱣᱟ ᱡᱩᱲᱩ ᱵᱟᱧᱪᱟᱣ ᱞᱟᱹᱜᱤᱫ᱾ ᱢᱟᱱᱮ ᱟᱹᱫᱤᱵᱟᱹᱥᱤ ᱥᱚᱢᱟᱡᱽ ᱫᱚ ᱵᱟᱧᱪᱟᱜᱼᱟ ᱡᱩᱫᱤ ᱦᱟᱥᱟ ᱵᱷᱟᱥᱟ ᱡᱟᱹᱛᱤ ᱫᱷᱚᱨᱚᱢ ᱠᱚᱵᱚ ᱵᱟᱧᱪᱟᱣᱟ, ᱟᱨ ᱱᱚᱣᱟ ᱵᱟᱧᱪᱟᱜᱼᱟ ᱡᱩᱫᱤ ᱟᱵᱚ ᱵᱚ ᱡᱩᱢᱤᱫᱚᱜᱼᱟ᱾ ᱟᱨ ᱡᱩᱢᱤᱫᱚᱜ ᱞᱟᱹᱜᱤᱫ ᱛᱮᱫᱚ ᱛᱤᱱᱟᱹᱜ ᱜᱟᱱ ᱵᱟᱹᱲᱤᱡᱟᱜ ᱟᱵᱚ ᱵᱟᱹᱜᱤ ᱛᱮ ᱦᱩᱭᱩᱜᱼᱟ᱾ ᱱᱚᱜᱼᱚᱭ ᱡᱮ ᱨᱩᱢᱩᱜ ᱵᱩᱞᱩᱜ, ᱰᱟᱸᱰᱚᱢ ᱵᱟᱨᱚᱱ, ᱰᱟᱹᱱ ᱯᱟᱱᱛᱮ, ᱦᱤᱸᱥᱟᱹ ᱥᱩᱭᱟᱹ, ᱟᱹᱫᱤᱵᱟᱹᱥᱤ ᱢᱚᱦᱤᱞᱟ ᱵᱤᱨᱳᱫᱷᱤ ᱢᱟᱱᱥᱤᱠᱛᱟ ᱟᱨ ᱢᱩᱨᱩᱠ ᱢᱩᱞ ᱢᱟᱛᱟᱞ ᱢᱟᱹᱡᱷᱤ ᱠᱚᱜᱮ ᱵᱚ ᱫᱚᱦᱚ ᱠᱟᱠᱚᱣᱟ, ᱱᱚᱰᱮ ᱵᱟᱵᱚ ᱪᱮᱧᱡᱟ, ᱵᱟᱭ ᱦᱩᱭᱩᱜᱼᱟ ᱯᱚᱨᱤᱵᱚᱨᱛᱚᱱ, ᱡᱩᱢᱤᱫ ᱵᱟᱭ ᱦᱩᱭ ᱫᱟᱲᱮᱭᱟᱜᱼᱟ᱾